ᱛᱟᱨᱯᱚᱨ 94 ᱠᱷᱚᱱ ᱱᱤᱛ ᱦᱟᱹᱵᱤᱡ ᱞᱟᱜᱟᱛᱟᱨ ᱚᱠᱟ ᱵᱟᱹᱨᱥᱤ ᱯᱟᱛᱟ ᱥᱮ ᱵᱟᱹᱨᱥᱤ ᱯᱟᱛᱟ ᱞᱮ ᱟᱹᱪᱩᱨᱮᱫ ᱫᱚ, ᱱᱚᱣᱟ ᱫᱚ ᱞᱟᱜᱟᱛᱟᱨ ᱱᱤᱛ ᱦᱟᱹᱵᱤᱡ ᱟᱞᱮ ᱵᱟᱨᱠᱚᱨᱟᱨ ᱞᱮ ᱫᱚᱦᱚ ᱟᱠᱟᱫᱟ᱾ ᱚᱱᱟ ᱤᱭᱟᱹᱛᱮ ᱟᱯᱮ ᱧᱮᱧᱮᱞ ᱯᱮᱲᱟ ᱴᱷᱮᱱ ᱠᱷᱚᱱ ᱦᱚᱸ ᱟᱥᱚᱜ ᱟᱹᱧ ᱡᱮ ᱟᱯᱮ ᱦᱚᱸ ᱟᱞᱮ ᱢᱮᱞᱟ ᱥᱚᱢᱤᱛᱤ ᱟᱯᱮ ᱠᱚ ᱩᱯᱚᱥᱛᱷᱤᱛᱤ ᱦᱚᱛᱮᱛᱮ ᱟᱞᱮ ᱯᱮ ᱜᱚᱲᱚ ᱞᱮ ᱠᱟᱱᱟ᱾ ᱵᱟᱨ ᱦᱚᱲ ᱠᱤᱱ ᱫᱮᱡ ᱞᱮᱱᱠᱷᱟᱱ ᱜᱮ ᱦᱟᱸᱰᱮ ᱪᱮᱛᱟᱱ ᱩᱛᱟᱹᱨᱚᱜᱼᱟ᱾ ᱟᱹᱰᱤ ᱡᱳᱨ᱾ ᱦᱟᱹᱱᱤ ᱠᱷᱟᱹᱲ ᱡᱟᱲᱟ ᱦᱚᱲ ᱭᱟ᱾ ᱦᱮᱞᱳ᱾ ᱟᱹᱰᱤ ᱡᱩᱫᱟᱹ ᱚᱨ ᱪᱩᱠᱲᱩ ᱟᱠᱟᱱ ᱜᱮᱭᱟ᱾ ᱛᱤᱨ ᱵᱟᱭ ᱦᱟᱞᱟᱣᱲᱟ᱾ ᱟᱹᱰᱤ ᱛᱟᱹᱯᱤᱥ ᱟᱨᱭᱟ᱾ ᱟᱹᱰᱤ ᱛᱟᱹᱯᱤᱥ ᱟᱨ ᱫᱟᱹᱲ ᱟᱛᱮ ᱠᱚ ᱟᱹᱪᱩᱨ ᱠᱮᱫᱟ ᱨᱚᱵᱟ᱾ ᱟᱨᱮ ᱞᱟᱣᱲᱟ ᱨᱮ᱾ ᱟᱪᱪᱷᱟ᱾ ᱫᱮᱞᱟ ᱚᱲᱟᱜ, ᱫᱮᱞᱟ ᱰᱟᱭᱨᱮᱠᱴ᱾ ᱵᱚᱞᱮ ᱪᱟᱞᱟᱜ ᱱᱚᱝᱠᱟ ᱛᱮ, ᱱᱚᱛᱮ ᱨᱮ᱾ ᱦᱟᱱᱟ ᱚᱱᱛᱮ ᱨᱳᱰ ᱨᱮᱜᱮ ᱢᱮᱱᱟᱜ᱾ ᱫᱟᱹᱲ ᱞᱟᱸᱜᱟ ᱦᱚᱲ ᱠᱚ ᱦᱟᱸᱜ ᱞᱟᱛᱟᱨ ᱨᱮ᱾ ᱟᱹᱰᱤ ᱫᱮᱭᱟ᱾ ᱟᱹᱰᱤ ᱥᱟᱭᱟ ᱞᱟᱸᱜᱟ᱾ ᱞᱟᱸᱜᱟᱭᱮᱱᱟ ᱱᱚᱣᱟ᱾ ᱫᱮᱱ ᱫᱟᱜ ᱤᱧ ᱯᱮᱨᱮᱡ ᱢᱟ᱾ ᱦᱟᱛᱟᱣ ᱢᱮ, ᱵᱚᱞ ᱥᱟᱵ ᱢᱮ᱾ ᱵᱚᱞ ᱥᱟᱵ ᱢᱮ᱾ ᱴᱷᱤᱠ ᱞᱟᱣᱲᱟ᱾ ᱞᱟᱸᱜᱟ ᱱᱟᱠᱚ ᱩᱱᱠᱩ ᱫᱟᱹᱫᱟᱹᱲ ᱵᱟᱞᱟ᱾ ᱢᱟᱨᱥᱟᱞ ᱫᱟ ᱢᱟᱨᱥᱟᱞ᱾ ᱦᱩᱭᱱᱟ, ᱦᱩᱭᱱᱟ, ᱦᱩᱭᱱᱟ᱾ ᱠᱚ ᱞᱟᱜᱟᱜᱼᱟ ᱟᱨ ᱟᱹᱪᱩᱨ ᱦᱚᱸᱠᱚ ᱞᱟᱜᱟᱜᱼᱟ᱾ ᱚᱱᱟᱛᱮ ᱵᱮᱥᱤ ᱵᱚᱠᱟ ᱵᱟᱭ ᱠᱩᱥᱤ ᱠᱟᱱᱟ, ᱟᱹᱰᱤ ᱠᱚᱢ ᱠᱚ ᱟᱹᱪᱩᱨ ᱜᱮᱭᱟ᱾ ᱦᱮᱸ ᱥᱮ᱾ ᱟᱫᱚ ᱟᱹᱪᱩᱨ ᱞᱟᱜᱟᱜᱼᱟ, ᱟᱹᱪᱩᱨ ᱢᱮ, ᱟᱹᱪᱩᱨ ᱢᱮ᱾ ᱟᱨ ᱟᱯᱮ ᱫᱤᱥᱚᱢ ᱯᱮᱲᱟ ᱴᱷᱮᱱ ᱠᱷᱚᱱ ᱟᱥᱚᱜᱼᱟ, ᱟᱜᱟᱨ ᱡᱩᱫᱤ ᱱᱚᱣᱟ ᱚᱠᱚᱭ ᱜᱮ ᱵᱟᱹᱲᱥᱤ ᱵᱚᱠᱟ ᱯᱮ ᱧᱮᱞᱮ ᱠᱟᱱ, ᱟᱜᱟᱨ ᱱᱩᱭ ᱟᱯᱮ ᱫᱟᱱ ᱫᱚᱠᱷᱤᱱᱟ ᱯᱮ ᱮᱢ ᱫᱟᱲᱮᱭᱟᱭ ᱠᱷᱟᱱ, ᱮᱢ ᱫᱟᱲᱮᱭᱟᱭᱟ ᱯᱮ᱾ ᱪᱮᱫᱟᱜ ᱥᱮ ᱟᱵᱚ ᱛᱟᱞᱟ ᱨᱮ ᱟᱵᱚ ᱪᱮᱛᱟᱱ ᱨᱮ ᱵᱟᱹᱲᱥᱤ ᱠᱟᱛᱮ, ᱫᱮᱭᱟ ᱨᱮ ᱵᱟᱹᱲᱥᱤ ᱠᱟᱛᱮ ᱟᱹᱪᱩᱨᱚᱜ ᱠᱟᱱ᱾ ᱦᱩᱭᱱᱟ, ᱦᱩᱭᱱᱟ, ᱦᱩᱭᱱᱟ᱾ ᱛᱤᱱᱟᱹᱜ ᱜᱮ ᱠᱮᱢᱮᱨᱟ, ᱛᱤᱱᱟᱹᱜ ᱠᱮᱢᱮᱨᱟ? ᱦᱩᱭᱱᱟ᱾